ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱟᱨ ᱛᱮᱦᱮᱧ ᱫᱚ ᱟᱵᱚ ᱨᱟᱭᱨᱚᱝᱯᱩᱨ ᱫᱚ ᱱᱟᱦᱟᱜ ᱵᱚᱱ ᱦᱮᱡ ᱥᱮᱴᱮᱨ ᱟᱠᱟᱱᱟ᱾ ᱱᱚᱣᱟ ᱠᱷᱟᱹᱛᱤᱨ ᱵᱚᱱ ᱦᱮᱡ ᱟᱠᱟᱱᱟ, ᱟᱵᱚᱨᱮᱱ ᱦᱚᱲ ᱱᱟᱦᱟᱜ ᱮᱢᱮᱞᱮ ᱠᱤᱱ ᱛᱤᱸᱜᱩᱱ ᱠᱟᱱᱟ᱾ ᱟᱫᱚ ᱚᱸᱰᱮ ᱜᱮ ᱛᱮᱦᱮᱧ ᱱᱚᱢᱤᱱᱮᱥᱚᱱ ᱯᱷᱟᱭᱤᱞ ᱛᱟᱦᱮᱸ ᱞᱮᱱᱟ ᱛᱟᱦᱮᱸᱫ᱾ ᱟᱫᱚ ᱚᱱᱟ ᱤᱫᱤ ᱠᱟᱛᱮ ᱜᱮ ᱱᱟᱦᱟᱜ ᱛᱮᱦᱮᱧ ᱵᱚᱱ ᱦᱮᱡ ᱥᱮᱴᱮᱨ ᱞᱮᱱᱟ ᱨᱟᱭᱨᱚᱝᱯᱩᱨ ᱩᱯᱚᱡᱤᱞᱟᱯᱟᱲ ᱠᱟᱨᱡᱟᱞᱚᱭ ᱵᱟᱢᱚᱱ ᱜᱷᱟᱴᱤ, ᱢᱮᱱᱫᱚ ᱫᱟ ᱥᱟᱵ ᱠᱟᱞᱮᱠᱴᱚᱨ ᱵᱟᱢᱚᱱ ᱜᱷᱟᱴᱤ, ᱨᱟᱭᱨᱚᱝᱯᱩᱨ᱾ ᱱᱚᱰᱮ ᱜᱮ ᱱᱟᱦᱟᱜ ᱱᱚᱢᱤᱱᱮᱥᱚᱱ ᱯᱷᱟᱭᱤᱞ ᱠᱚᱫᱚ ᱱᱟᱦᱟᱜ ᱪᱟᱵᱟ ᱟᱠᱟᱱᱟ ᱟᱨ ᱱᱤᱛᱚᱜ ᱫᱚ ସାର୍, ଆପଣଙ୍କ ପରିଚୟ? ମୋର ନାଁ ସାଲଖୁ ଲେମ୍ଭ ମାଝୀ। ଆମ ଗାଁ ରୋତଘୁଟୁ, ଝରାଡ଼ି ପାଖରେ ଭିତରାମଦା ଗ୍ରାମ ପଞ୍ଚାୟତ। ତାହେଲେ ଆଜି ଆପଣ ନାମାଙ୍କନ ଦାଖଲ କଲେ? ହଁ, ଆଜି ମୁଁ ଏଇ କନଷ୍ଟିଟ୍ୟୁସନ୍ ପାଇଁ ପ୍ରଥମ ଥର ମାନେ ନମ୍ବର 1ରେ ନାମାଙ୍କନ ପତ୍ର ମୁଁ ଦାଖଲ କରିଛି। ରାଇରଙ୍ଗପୁର? ରାଇରଙ୍ଗପୁର କନଷ୍ଟିଟ୍ୟୁସନ୍ ପାଇଁ, ଏମ୍ଏଲ୍ଏ କ୍ୟାଣ୍ଡିଡେଟ୍ ପାଇଁ। କ'ଣ କହିବା ପାଇଁ ଚାହିଁବେ? ଆଉ ମୁଁ ଚାହୁଁଛି ଯେ ଯେବେ ଆମର ଇଲେକ୍ସନ୍ରେ ମୁଁ ଜିତିବି, ଆଉ ଯଦିଓ ମୁଁ ଇଣ୍ଡିପେଣ୍ଡେଣ୍ଟ କ୍ୟାଣ୍ଡିଡେଟ୍ ହିସାବରେ ମୁଁ ନମିନେସନ୍ ଫାଇଲ୍ କରିଛି, ମୁଁ ଭାବୁଛି ମୁଁ ଜିତିବି ବୋଲିକି ମୋର ବହୁତ ଦୃଢ଼ ଆଶା ଅଛି। ତେବେ ଲୋକଙ୍କ ପାଖରୁ କେଉଁ ସବୁ ମୁଦ୍ଦା ନେଇ ଯିବେ ବୋଲି ଆପଣଙ୍କର ଆଶା? ସେମିତି ତ ବହୁତ ଗୁଡ଼ାଏ ମୁଦ୍ଦା ଅଛି, ସେଇ ଭିତରୁ ମୋର ହେଲ୍ଥ ଆଉ ଏଜୁକେସନ୍ ପାଇଁ ମୁଁ କାମ କରିବି, ଆଉ ବାକି ଇନଫ୍ରାଷ୍ଟ୍ରକ୍ଚର ଲୋକାଲିଟିର ବହୁତ ଗୁଡ଼ାଏ ଅଛି ସେମିତି। ତାହେଲେ ନିଶ୍ଚିତ ଆପଣ ଜିତିବେ ବୋଲି ଆଶା ରଖିଛନ୍ତି? ହଁ, I am sure I will win. ସାମ୍ନାରେ ଅଛନ୍ତି ଆପଣଙ୍କର ଶାସକ ଦଳ ଏବଂ ଆଉ ଜଣେ ଦଳ ମଧ୍ୟ ଅଛନ୍ତି, କେତେ ଫାଇଟ୍ ହେବ ଆପଣଙ୍କର? ଫାଇଟ୍ ତ ବହୁତ ଜବରଦସ୍ତ ହେବ। ମାନେ, I will be playing as an unseeded player, but I am confident I will knock out all other, the number 1, number 2 seeded player. ସମସ୍ତଙ୍କୁ ହରାଇବାର ମୋର ଦୃଢ଼ ମନୋବଳ ଅଛି, ଆଉ ମୁଁ ଜିତିବି ବୋଲିକି ମୋର ଆଶା ଅଛି, ଆଶା ଭରସା ଅଛି। ମୋର ଆହୁରି ବହୁତ କିଛି, ମାନେ, ସମାଜ ପ୍ରତି, ଲୋକାଲିଟି ପ୍ରତି, ମୟୂରଭଞ୍ଜବାସୀଙ୍କ ପ୍ରତି ବହୁତ କିଛି କାମ କରିବାର ଅଛି, ଯାହାକି ଏବେକାର ଗଭର୍ଣ୍ଣମେଣ୍ଟ ମାନେ ଧ୍ୟାନ ଦେଇ ପାରୁନାହାନ୍ତି। ଆଉ ସେଇ ହିସାବରେ ମୁଁ ସବୁଠାରୁ ପ୍ରଥମ ଆଜି ରାଇରଙ୍ଗପୁର କନଷ୍ଟିଟ୍ୟୁଏନ୍ସି ପାଇଁ ଇଣ୍ଡିପେଣ୍ଡେଣ୍ଟ ହିସାବରେ ମୁଁ ନମିନେସନ୍ ପେପରଟା ଫାଇଲ୍ କଲି। ଆଉ ଆଶା କରାଯାଉଛି ମୁଁ ଆଗାମୀ ଦିନରେ ଭଲ କରିବି ବୋଲିକି ମୋର ଆଶା ଅଛି। ᱛᱚ ᱢᱤᱫᱴᱤᱡ ᱫᱚ ᱱᱟᱦᱟᱜ ᱨᱟᱭᱨᱚᱝᱯᱩᱨ ᱡᱳᱱ ᱥᱮᱫ ᱠᱷᱚᱱ ᱠᱤᱱ ᱞᱟᱹᱲᱦᱟᱹᱭ ᱠᱟᱱᱟ ᱟᱨ ᱢᱤᱫᱴᱤᱡ ᱫᱚ ᱥᱟᱨᱚᱥᱠᱚᱬᱟ ᱡᱳᱱ ᱥᱮᱫ ᱠᱷᱚᱱ᱾ ᱟᱨ ᱛᱮᱦᱮᱧ ᱢᱟ ᱱᱟᱦᱟᱜ ᱱᱤᱱᱟᱹᱜ ᱫᱷᱟᱨᱟ ᱠᱚ ᱱᱚᱢᱤᱱᱮᱥᱚᱱ ᱠᱮᱫ ᱠᱚᱣᱟ ᱟᱨ ᱱᱟᱦᱟᱜ ᱜᱟᱯᱟ ᱢᱮᱱᱟᱜ ᱜᱮᱭᱟ ᱵᱤᱡᱮᱰᱤ ᱠᱚᱣᱟᱜ᱾ ᱛᱮᱦᱮᱧ ᱢᱟ ᱵᱟᱠᱚ ᱦᱮᱡ ᱟᱠᱟᱱᱟ ᱟᱨ ᱵᱟᱹᱭ ᱵᱟᱹᱭᱛᱮ ᱟᱵᱚ ᱵᱚᱱ ᱨᱩᱣᱟᱹᱲ ᱤᱫᱤᱜ ᱠᱟᱱᱟ᱾ ᱨᱟᱭᱨᱚᱝᱯᱩᱨ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱟᱠᱟᱱᱟ᱾ ᱟᱨ ᱚᱱᱮᱧ ᱞᱟᱹᱭᱟᱫ ᱵᱚᱱ ᱜᱮ, ᱢᱤᱫᱴᱤᱡ ᱫᱚ ᱱᱟᱦᱟᱜ ᱨᱟᱭᱨᱚᱝᱯᱩᱨ ᱡᱳᱱ ᱥᱮᱫ ᱠᱷᱚᱱᱮ ᱛᱤᱸᱜᱩ ᱟᱠᱟᱱᱟ ᱟᱨ ᱢᱤᱫᱴᱤᱡ ᱫᱚ ᱱᱟᱦᱟᱜ ᱥᱟᱨᱚᱥᱠᱚᱬᱟ ᱡᱳᱱ ᱥᱮᱫ ᱠᱷᱚᱱ᱾ ᱟᱨ ᱛᱮᱦᱮᱧᱟᱜ ᱥᱯᱮᱥᱟᱞ ᱫᱚ ᱱᱟᱦᱟᱜ ᱢᱟᱢᱚ ᱟᱨ ᱢᱟᱢᱤ ᱠᱤᱱ ᱦᱮᱡ ᱟᱠᱟᱱᱟ᱾ ᱦᱮᱸ ᱪᱚ? ᱢᱟᱢᱚ ᱟᱨ ᱢᱟᱢᱤ, ᱚᱠᱚᱭ ᱢᱟᱢᱚ ᱛᱟᱹᱠᱤᱱ? ᱢᱟᱨᱟᱝ ᱢᱟᱢᱚ᱾ ᱪᱮᱫ ᱪᱟ? ᱩᱱᱠᱤᱱ ᱞᱟᱹᱜᱤᱫ ᱜᱮ? ᱡᱚᱛᱚ ᱦᱚᱲ ᱞᱟᱹᱜᱤᱫ᱾ ᱟᱡ ᱵᱟᱠᱷᱨᱟ ᱜᱮ ᱵᱮᱱᱟᱣ ᱡᱚᱝ ᱠᱟᱱᱟ ᱟᱭᱳ᱾ ᱟᱨ ᱱᱚᱛᱮ ᱨᱮ ᱢᱟᱢᱚ ᱛᱟᱠᱚ ᱫᱚ ᱱᱚᱛᱮ ᱨᱮ ᱢᱮᱱᱟᱜ ᱠᱚᱣᱟ᱾ ᱵᱟᱝᱟ, ᱵᱟᱭ ᱛᱟᱦᱮᱸ ᱠᱟᱱ ᱫᱚ᱾ ᱩᱱᱤ ᱪᱟᱞᱟᱣ ᱞᱮᱱᱟ, ᱪᱟᱞᱟᱣ ᱫᱚ᱾ ᱚᱱᱟ ᱤᱭᱟᱹᱛᱮ᱾ ᱩᱫᱽᱜᱟᱹᱨ ᱦᱚᱸ ᱩᱫᱽᱜᱟᱹᱨ ᱠᱟᱱᱟ, ᱜᱚᱨᱚᱢ ᱠᱟᱱᱟ᱾ The next day. ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱦᱚᱞᱟ ᱢᱟ ᱵᱞᱚᱜ ᱵᱟᱵᱚᱱ ᱢᱩᱪᱟᱹᱫ ᱫᱟᱲᱮᱭᱟᱫᱟ᱾ ᱟᱨ ᱛᱮᱦᱮᱧ ᱫᱚ ᱥᱮᱛᱟᱜ ᱨᱮᱜᱮ ᱢᱟᱢᱚ ᱛᱟᱹᱠᱤᱱ ᱫᱚ ᱵᱮᱨᱮᱫ ᱠᱟᱛᱮ ᱠᱤᱱ ᱨᱩᱣᱟᱹᱲ ᱮᱱᱟ ᱠᱤᱱ᱾ ᱟᱨ ᱛᱮᱦᱮᱧ ᱫᱚ ᱛᱟᱵᱚᱱ ᱟᱹᱰᱤ ᱜᱷᱟᱹᱲᱤᱡ ᱛᱤᱧ ᱡᱟᱹᱯᱤᱫ ᱞᱮᱫᱼᱟ᱾ ᱛᱤᱱᱟᱹᱜ ᱴᱟᱭᱤᱢ ᱦᱩᱭᱩᱜ ᱠᱟᱱᱟ? ᱚᱠᱛᱚ? ᱚᱠᱛᱚ? ᱦᱳᱭ᱾ 6ᱴᱟ 6᱾ 6ᱴᱟ 6᱾ ᱢᱟᱱᱮ 5ᱴᱟ 45 ᱥᱮᱫ ᱨᱤᱧ ᱵᱮᱨᱮᱫ ᱟᱠᱟᱱᱟ᱾ ᱞᱮᱴ ᱫᱷᱟᱨᱟ ᱜᱮ ᱛᱮᱦᱮᱧ ᱫᱚ᱾ ᱟᱨ ᱱᱚᱛᱮ ᱨᱮ ᱪᱟᱹᱞᱩ ᱟᱠᱟᱱᱟ ᱛᱟᱵᱚᱱ ᱡᱚᱢᱟᱜ, ᱱᱟᱥᱛᱟ᱾ ᱥᱟᱥᱛᱟ? ᱱᱟᱥᱛᱟ, ᱟᱹᱰᱤ ᱥᱟᱥᱛᱟᱧ ᱢᱮᱱ ᱟᱠᱟᱫᱟ᱾ ᱱᱟᱥᱛᱟ ᱵᱮᱱᱟᱣ ᱪᱟᱹᱞᱩ ᱟᱠᱟᱱᱟ᱾ ᱟᱨ ᱟᱪᱪᱷᱟ᱾ ᱠᱷᱚᱵᱚᱨ ᱠᱚ ᱞᱟᱹᱭ ᱧᱚᱜ ᱟᱠᱚ ᱢᱮ ᱟᱯᱮ ᱥᱮᱫᱟᱜ᱾ ᱠᱷᱚᱵᱚᱨ ᱠᱚᱫᱚ ᱴᱷᱤᱠ ᱜᱮᱭᱟ᱾ ᱦᱮᱸ? ᱴᱷᱤᱠ ᱜᱮᱭᱟ ᱠᱷᱚᱵᱚᱨ ᱠᱚᱫᱚ᱾ ᱴᱚᱞᱟ ᱥᱮᱫ ᱵᱚᱱ ᱫᱟᱬᱟ ᱵᱟᱲᱟ ᱧᱚᱜᱟ ᱠᱟᱹᱡ ᱛᱮᱦᱮᱧ ᱫᱚ᱾ ᱴᱤᱭᱩᱥᱚᱱᱚᱜ ᱠᱟᱱᱟ ᱠᱚ᱾ ᱟᱨ ᱴᱚᱞᱟ ᱠᱚᱨᱮ ᱫᱚ ᱱᱟᱦᱟᱜ ᱵᱚᱱ ᱫᱟᱬᱟ ᱦᱮᱡ ᱜᱚᱫ ᱠᱮᱜᱼᱟ, ᱟᱨ ᱱᱤᱛᱚᱜ ᱱᱚᱰᱮ ᱠᱚᱢ ᱥᱚᱢ ᱫᱷᱟᱨᱟ ᱢᱤᱴᱤᱝ ᱪᱟᱹᱞᱩ ᱟᱠᱟᱱᱟ᱾ ᱪᱮᱫ ᱠᱚᱨᱮᱱᱟᱜ ᱪᱚ ᱱᱚᱝᱠᱟ ᱜᱮ ᱥᱮᱛᱟᱜ ᱵᱮᱲᱟ᱾ ᱴᱚᱞᱟ ᱥᱮᱫ ᱠᱷᱚᱱ ᱫᱚ ᱱᱟᱦᱟᱜ ᱚᱲᱟᱜ ᱛᱮᱵᱚᱱ ᱦᱮᱡ ᱮᱱᱟ᱾ ᱱᱚᱰᱮ ᱚᱲᱟᱜ ᱨᱮᱵᱚᱱ ᱧᱮᱞ ᱧᱚᱜᱟ ᱱᱟᱥᱮᱱᱟᱜ᱾ ᱦᱚᱞᱟ ᱱᱚᱰᱮ ᱠᱟᱹᱢᱤ ᱪᱟᱹᱞᱩ ᱞᱮᱱᱟ ᱛᱟᱦᱮᱸᱫ᱾ ᱦᱚᱞᱟ ᱢᱟ ᱵᱟᱵᱚᱱ ᱛᱟᱦᱮᱸ ᱞᱮᱱᱟ, ᱟᱵᱚ ᱢᱟ ᱨᱟᱭᱨᱚᱝᱯᱩᱨ ᱥᱮᱫ ᱨᱮᱵᱚᱱ ᱛᱟᱦᱮᱸ ᱞᱮᱱᱟ᱾ ᱴᱟᱭᱤᱞᱥ ᱱᱟᱦᱟᱜ ᱠᱚ ᱵᱟᱹᱭᱥᱟᱹᱣ ᱤᱫᱤ ᱜᱚᱫ ᱟᱠᱟᱫᱼᱟ᱾ ᱠᱟᱛᱮ ᱱᱚᱛᱮ ᱦᱚᱸ ᱱᱟᱦᱟᱜ ᱦᱩᱭ ᱤᱫᱤ ᱜᱚᱫ ᱟᱠᱟᱱᱟ᱾ ᱱᱚᱜᱼᱚ ᱱᱚᱣᱟ ᱯᱟᱥᱴᱟ ᱵᱟᱭ ᱦᱩᱭ ᱟᱠᱟᱱᱟ ᱟᱨ ᱱᱚᱣᱟ ᱯᱟᱥᱴᱟ ᱵᱟᱭ ᱦᱩᱭ ᱟᱠᱟᱱᱟ᱾ ᱪᱮᱫ ᱮᱢ ᱢᱮᱱᱮᱫᱼᱟ? ᱟᱨ ᱰᱤᱡᱟᱭᱤᱱ ᱫᱚ ᱚᱱᱮ ᱤᱱᱠᱟᱹ ᱥᱟᱫᱟ ᱥᱤᱫᱟᱹ ᱜᱮ᱾ ᱢᱟᱹᱞᱤᱠ ᱛᱟᱵᱚᱱ ᱦᱟᱱᱛᱮ ᱨᱮ ᱢᱮᱱᱟᱭᱟ᱾ ᱮ ᱢᱟᱹᱞᱤᱠ, ᱯᱤᱪᱷᱮ ᱢᱩᱲᱚ᱾ ᱪᱮᱫ ᱮᱢ ᱪᱤᱠᱟᱹᱭᱟ ᱱᱚᱰᱮ ᱞᱟᱹᱭ ᱧᱚᱜ ᱠᱚ᱾ ᱱᱤᱛᱚᱜ ᱫᱟᱠᱟ ᱪᱚᱸᱫᱟ ᱪᱟᱹᱞᱩ ᱟᱠᱟᱱ ᱱᱚᱛᱮ ᱨᱮᱫᱚ᱾ ᱴᱩᱠᱩᱡ ᱨᱮ᱾ ᱱᱟᱥᱛᱟ ᱠᱚ ᱱᱟᱦᱟᱜ ᱟᱹᱣᱨᱤ ᱵᱚᱱ ᱱᱟᱥᱛᱟᱜᱼᱟ᱾ ᱛᱮᱦᱮᱧ ᱫᱚ ᱚᱲᱟᱜ ᱨᱮᱱᱟᱝ ᱚᱱᱟ ᱥᱟᱦᱟᱱ ᱜᱮᱵᱚᱱ ᱜᱮᱫ ᱠᱟᱛᱮ ᱵᱚᱱ ᱯᱟᱲᱟᱜ ᱧᱚᱜ ᱠᱟᱜᱼᱟ᱾ ᱟᱨ ᱞᱟᱹᱭ ᱧᱚᱜ ᱢᱮ ᱠᱷᱚᱵᱚᱨ ᱛᱟᱞᱟᱝ ᱱᱚᱰᱮ᱾ ᱪᱮᱫ? ᱠᱷᱚᱵᱚᱨ ᱞᱟᱹᱭ ᱧᱚᱜ ᱠᱚᱢᱮ, ᱪᱮᱫ ᱞᱮᱠᱟ? ᱴᱷᱤᱠ ᱜᱮᱭᱟ᱾ ᱥᱤᱛᱩᱝ ᱠᱟᱱᱟ ᱪᱮ ᱵᱟᱝ, ᱚᱱᱟ ᱠᱚ ᱞᱟᱹᱭ ᱧᱚᱜ ᱠᱚᱢᱮ᱾ ᱥᱤᱛᱩᱝ ᱠᱟᱱ ᱜᱮᱭᱟ᱾ ᱛᱤᱱᱟᱹᱜ ᱰᱤᱜᱽᱨᱤ ᱛᱮ? ᱛᱤᱱᱟᱹᱜ ᱪᱚᱝ᱾ 100 ᱪᱮ 200? ᱵᱟᱹᱧ ᱵᱟᱲᱟᱭᱟ᱾ ᱮᱱ ᱨᱮᱦᱚᱸ? ᱦᱮᱸ? 200᱾ ᱛᱚᱵᱮ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱱᱟᱥᱛᱟ ᱱᱟᱦᱟᱜ ᱟᱹᱣᱨᱤ ᱵᱚᱱ ᱱᱟᱥᱛᱟᱜᱼᱟ, ᱱᱟᱥᱛᱟ ᱵᱟᱲᱟ ᱛᱟᱭᱱᱚᱢ ᱛᱮᱵᱚᱱ ᱱᱟᱥᱛᱟᱜᱼᱟ᱾ ᱱᱟᱥᱛᱟ ᱠᱚᱫᱚ ᱱᱟᱥᱮᱱᱟᱜ ᱚᱱᱟ ᱵᱚᱱ ᱜᱮᱫ ᱠᱟᱜᱼᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱱᱚᱛᱮ ᱨᱮᱢᱟ ᱦᱟᱸᱰᱮ ᱫᱟᱠᱟ ᱪᱚᱸᱫᱟ ᱪᱟᱹᱞᱩ ᱟᱠᱟᱱ ᱞᱟᱹᱭᱮᱫ ᱵᱚᱱᱟ, ᱱᱚᱰᱮ ᱦᱚᱞᱟᱱᱟᱜ ᱜᱟᱥᱟᱣ ᱪᱟᱹᱞᱩ ᱟᱠᱟᱱᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾